ᱱᱚᱝᱠᱟ ᱱᱚᱰᱮᱱ ᱠᱚ ᱦᱚᱲ ᱠᱚᱠᱚ ᱚᱠᱟ ᱥᱮᱫ ᱨᱮᱠᱚ ᱩᱴᱷᱟᱹᱭᱮᱱᱟ, ᱚᱸᱰᱮ ᱠᱚ ᱛᱟᱦᱮᱸ ᱧᱚᱜᱚᱜ ᱠᱟᱱ ᱜᱮᱭᱟ ᱱᱟᱦᱟᱜ ᱛᱟᱦᱮᱸ ᱫᱚ᱾ ᱟᱨ ᱚᱠᱟ ᱥᱮᱫ ᱨᱮ ᱚᱲᱟᱜ ᱠᱚ ᱧᱟᱢᱟ? ᱴᱟᱴᱠᱟᱭᱮᱱᱟ᱾ ᱚᱲᱟᱜ ᱵᱮᱱᱟᱣ ᱴᱷᱤᱠ ᱠᱟᱛᱮᱫ ᱠᱚ ᱧᱟᱢ, ᱚᱲᱟᱜ ᱵᱮᱱᱟᱣ ᱴᱷᱤᱠ ᱠᱟᱛᱮᱫ ᱠᱚ ᱨᱟᱹᱯᱩᱫ ᱠᱷᱟᱱ ᱚᱱᱟ ᱢᱤᱫᱴᱟᱝ ᱦᱤᱡᱩᱜᱼᱟ, ᱚᱱᱟ ᱨᱟᱹᱯᱩᱫ ᱪᱟᱹᱞᱩ ᱟᱠᱟᱱᱟ᱾ ᱜᱷᱟᱲᱜᱷᱩᱲ ᱜᱷᱟᱲᱜᱷᱩᱲ ᱦᱟᱱᱮ ᱦᱟᱱᱛᱮ ᱫᱷᱟᱹᱨᱤᱡ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ ᱛᱟᱵᱚᱱ᱾ ᱟᱨ ᱛᱮᱦᱮᱧ ᱫᱚ ᱟᱯᱰᱮᱴ ᱵᱷᱤᱰᱤᱭᱳ ᱫᱚ ᱵᱟᱝ ᱠᱟᱱᱟ, ᱱᱚᱰᱮ ᱞᱟᱭᱤᱵᱷ ᱵᱷᱤᱰᱤᱭᱳ ᱞᱮᱠᱟ ᱫᱷᱟᱨᱟ ᱱᱟᱦᱟᱜ ᱤᱧ ᱟᱹᱜᱩ ᱟᱠᱟᱫᱼᱟ᱾ ᱟᱨ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱱᱟᱦᱟᱜ ᱰᱟᱸᱰᱵᱩᱥ ᱮᱭᱟᱨᱯᱳᱨᱴ ᱠᱟᱱᱟ᱾ ᱟᱨ ᱱᱚᱜᱼᱚ ᱱᱚᱛᱮ ᱱᱟᱦᱟᱜ ᱚᱲᱟᱜ ᱠᱚᱠᱚ ᱨᱟᱹᱯᱩᱫ ᱦᱚᱪᱚᱭᱮᱫ ᱠᱚᱣᱟ᱾ ᱟᱨ ᱧᱮᱞᱟᱵᱚᱱ ᱪᱮᱫ ᱠᱚᱠᱚ ᱨᱟᱹᱯᱩᱫ ᱟᱠᱟᱫᱼᱟ, ᱦᱮᱸ ᱥᱮ, ᱨᱟᱹᱯᱩᱫ ᱦᱚᱪᱚᱭᱮᱫ ᱠᱚᱣᱟ ᱱᱟᱦᱟᱜ ᱠᱚ᱾ ᱟᱨ ᱮᱭᱟᱨᱯᱳᱨᱴ ᱠᱚ ᱵᱮᱱᱟᱣ ᱞᱟᱹᱜᱤᱫ ᱛᱮ ᱱᱟᱦᱟᱜ ᱠᱚ ᱨᱟᱹᱯᱩᱫ ᱦᱚᱪᱚᱭᱮᱫ ᱠᱚᱣᱟ᱾ ᱟᱨ ᱢᱤᱫ ᱥᱟᱭᱤᱰ ᱛᱮᱜᱮ ᱯᱟᱞᱮᱱ, ᱱᱟᱣᱟ ᱥᱟᱭᱤᱰ ᱫᱚ ᱵᱟᱝᱟ, ᱱᱟᱣᱟ ᱥᱟᱭᱤᱰ ᱜᱮ ᱱᱟᱦᱟᱜ, ᱦᱮᱸ ᱥᱮ᱾ ᱧᱮᱞ ᱧᱚᱜ ᱠᱚᱣᱟ ᱵᱚᱱ ᱚᱱᱛᱮ ᱪᱮᱫ ᱠᱚ ᱨᱟᱹᱯᱩᱫ ᱪᱟᱹᱞᱩ ᱟᱠᱟᱱᱟ᱾ ᱠᱚᱢ ᱫᱷᱟᱨᱟ ᱜᱮ, ᱠᱚᱢ ᱫᱷᱟᱨᱟ ᱜᱮ ᱱᱟᱦᱟᱜ ᱠᱚ ᱨᱟᱹᱯᱩᱫᱮᱜᱼᱟ, ᱡᱟᱹᱥᱛᱤ ᱦᱚᱸ ᱵᱟᱝᱟ᱾ ᱟᱨ ᱯᱩᱭᱥᱟᱹ ᱠᱚ ᱯᱟᱞᱮ ᱱᱟᱦᱟᱜ ᱠᱚ ᱧᱟᱢ ᱠᱟᱜ ᱜᱮᱭᱟ᱾ ᱟᱫᱚ ᱯᱩᱞᱤᱥ ᱠᱚᱠᱚ ᱦᱮᱡ ᱞᱮᱱᱟ, ᱡᱚᱵᱚᱨ ᱡᱩᱥᱛᱤ ᱫᱷᱟᱨᱟ ᱠᱚ ᱨᱟᱹᱯᱩᱫᱮᱫ ᱛᱟᱦᱮᱱ᱾ ᱟᱨ ᱨᱟᱹᱯᱩᱫ ᱦᱩᱭᱩᱜ ᱠᱟᱱᱟ, ᱟᱨ ᱪᱮᱫ ᱮᱢ ᱢᱮᱱᱟ, ᱚᱱᱟ ᱡᱟᱭᱜᱟ ᱨᱮᱜᱮ ᱛᱟᱦᱮᱸᱭᱮᱱᱟ ᱚᱲᱟᱜ ᱠᱚ᱾ ᱟᱫᱚ ᱚᱠᱟ ᱥᱮᱫ ᱨᱮ ᱚᱲᱟᱜ ᱠᱚ ᱵᱮᱱᱟᱣ ᱦᱚᱪᱚ ᱠᱚᱣᱟ, ᱚᱠᱟ ᱥᱮᱫ ᱨᱮ ᱡᱟᱭᱜᱟ ᱠᱚ ᱮᱢᱟ ᱟᱠᱟᱫ ᱠᱚᱣᱟ, ᱚᱱᱟ ᱵᱟᱵᱚᱱ ᱞᱟᱹᱭ ᱫᱟᱲᱮᱭᱟᱜᱼᱟ᱾ ᱟᱨ ᱯᱩᱭᱥᱟᱹ ᱦᱚᱸᱠᱚ ᱮᱢ ᱠᱟᱠᱚ ᱦᱩᱭ ᱫᱟᱲᱮᱭᱟᱜᱼᱟ, ᱯᱩᱭᱥᱟᱹ ᱠᱚ ᱧᱟᱢ ᱱᱟᱦᱟᱜ ᱯᱟᱞᱮᱱ᱾ ᱱᱳᱴᱤᱥ ᱟᱫ ᱠᱚ ᱛᱟᱦᱮᱱ ᱠᱚ ᱯᱨᱚᱥᱟᱥᱚᱱ ᱤᱭᱟᱹ ᱠᱷᱚᱱ᱾ ᱟᱫᱚ ᱱᱚᱝᱠᱟ ᱟᱹᱰᱤ ᱠᱚᱥᱴᱚᱢ ᱵᱩᱡᱷᱟᱹᱣᱟ᱾ ᱵᱮᱱᱟᱣ ᱴᱷᱤᱠᱟᱜ ᱚᱲᱟᱜ ᱠᱚ ᱨᱟᱹᱯᱩᱫ ᱮᱱᱟ᱾ ᱱᱚᱝᱠᱟ ᱱᱚᱣᱟ ᱠᱚᱨᱮ ᱠᱚ ᱨᱟᱹᱯᱩᱫ ᱤᱫᱤᱭᱮᱫᱼᱟ, ᱦᱟᱱᱛᱮ ᱦᱚᱸᱠᱚ ᱨᱟᱹᱯᱩᱫ ᱤᱫᱤᱭᱮᱫᱼᱟ ᱱᱟᱦᱟᱜ, ᱦᱟᱱᱮ ᱦᱟᱱᱛᱮ ᱫᱷᱟᱹᱨᱤᱡ ᱛᱟᱵᱚᱱ ᱦᱚᱲ ᱠᱚ ᱮᱜᱮᱨᱤᱧᱟ ᱠᱚ ᱯᱟᱪᱮᱫ ᱠᱮᱢᱨᱟᱭᱮᱫᱼᱟ᱾ ᱦᱮᱸ, ᱦᱮᱡ ᱟᱠᱟᱱ ᱫᱚ ᱟᱫᱚᱧ ᱠᱮᱢᱨᱟ ᱧᱚᱜ ᱠᱟᱜ ᱠᱟᱱᱟ, ᱚᱱᱠᱟ ᱧᱚᱜ ᱟᱠᱚ ᱢᱟ ᱯᱟᱪᱮ᱾ ᱱᱚᱰᱮ ᱚᱱᱠᱟ ᱨᱟᱹᱯᱩᱫ ᱦᱩᱭ ᱟᱠᱟᱱᱟ ᱛᱟᱵᱚᱱ᱾ ᱵᱟᱠᱚ ᱨᱟᱹᱯᱩᱫᱮᱜᱼᱟ᱾ ᱱᱚᱜᱼᱚᱭ ᱱᱚᱛᱮ ᱦᱚᱸ ᱱᱚᱰᱮ ᱫᱷᱟᱹᱨᱤᱡ ᱜᱮ ᱢᱩᱪᱟᱹᱫ ᱱᱤᱱᱟᱹᱜ᱾ ᱱᱚᱝᱠᱟ ᱱᱚᱰᱮᱱ ᱠᱚ ᱦᱚᱲ ᱠᱚᱠᱚ ᱚᱠᱟ ᱥᱮᱫ ᱨᱮᱠᱚ ᱩᱴᱷᱟᱹᱭᱮᱱᱟ, ᱚᱸᱰᱮ ᱠᱚ ᱛᱟᱦᱮᱸ ᱧᱚᱜᱚᱜ ᱠᱟᱱ ᱜᱮᱭᱟ ᱱᱟᱦᱟᱜ ᱛᱟᱦᱮᱸ ᱫᱚ᱾ ᱟᱨ ᱚᱠᱟ ᱥᱮᱫ ᱨᱮ ᱚᱲᱟᱜ ᱠᱚ ᱧᱟᱢᱟ? ᱴᱟᱴᱠᱟᱭᱮᱱᱟ᱾ ᱚᱲᱟᱜ ᱵᱮᱱᱟᱣ ᱴᱷᱤᱠ ᱠᱟᱛᱮᱫ ᱠᱚ ᱨᱟᱹᱯᱩᱫ ᱠᱷᱟᱱ ᱚᱱᱟ ᱢᱤᱫᱴᱟᱝ ᱦᱤᱡᱩᱜᱼᱟ, ᱚᱱᱟ ᱨᱟᱹᱯᱩᱫ ᱪᱟᱹᱞᱩ ᱟᱠᱟᱱᱟ᱾ ᱜᱷᱟᱲᱜᱷᱩᱲ ᱜᱷᱟᱲᱜᱷᱩᱲ ᱦᱟᱱᱮ ᱦᱟᱱᱛᱮ ᱫᱷᱟᱹᱨᱤᱡ ᱠᱟᱱᱟ ᱯᱟᱞᱮ᱾ ᱱᱚᱣᱟ ᱥᱟᱭᱤᱰ, ᱱᱚᱜᱼᱚᱭ ᱱᱚᱣᱟ ᱯᱩᱠᱷᱩᱨᱤᱭᱟᱹ, ᱱᱚᱣᱟ ᱥᱟᱭᱤᱰ ᱦᱚᱸᱠᱚ ᱨᱟᱹᱯᱩᱫᱮᱜᱼᱟ᱾ ᱱᱚᱛᱮ ᱱᱚᱜᱼᱚᱭ ᱱᱚᱣᱟ ᱮᱨᱤᱭᱟ ᱦᱚᱸᱠᱚ ᱨᱟᱹᱯᱩᱫᱮᱜᱼᱟ ᱛᱟᱵᱚᱱ᱾ ᱟᱹᱰᱤ ᱠᱚᱥᱴᱚ ᱱᱤᱛᱚᱜ ᱨᱟᱹᱯᱩᱫ ᱵᱟᱲᱟᱭᱮᱫᱟ ᱠᱚ᱾ ᱱᱚᱣᱟ ᱠᱚᱠᱚ ᱵᱮᱱᱟᱣ ᱞᱟᱜᱼᱟ, ᱟᱨᱚ ᱠᱚ ᱨᱟᱹᱯᱩᱫ ᱨᱩᱣᱟᱹᱲᱟ᱾ ᱱᱤᱛᱚᱜ ᱠᱷᱚᱱ ᱠᱚ ᱮᱦᱚᱵᱮᱜᱼᱟ ᱱᱟᱦᱟᱜ ᱚᱱᱠᱟ ᱨᱟᱹᱯᱩᱫ ᱦᱤᱥᱟᱹᱞ, ᱟᱨ ᱛᱟᱭᱚᱢ ᱛᱮᱠᱚ ᱨᱟᱹᱯᱩᱫᱟ᱾ ᱯᱩᱨᱟᱹ ᱠᱚ ᱨᱟᱹᱯᱩᱫ ᱩᱛᱟᱹᱨᱟ ᱱᱚᱝᱠᱟ᱾ ᱟᱨ ᱚᱱᱟ ᱫᱚ ᱱᱟᱦᱟᱜ ᱱᱚᱜᱼᱚᱭ ᱱᱚᱝᱠᱟ ᱨᱟᱹᱯᱩᱫ ᱟᱠᱟᱫ ᱠᱚ, ᱧᱮᱞᱮᱜᱼᱟ ᱯᱮ ᱪᱮ? ᱚᱱᱟ ᱫᱚ ᱱᱟᱦᱟᱜ ᱱᱚᱜᱼᱚᱭ ᱱᱚᱣᱟ ᱫᱟᱭ ᱛᱮ ᱦᱩᱭᱩᱜ ᱠᱟᱱᱟ ᱛᱟᱵᱚᱱ᱾ ᱟᱨ ᱱᱚᱣᱟ ᱦᱚᱸ ᱯᱩᱭᱥᱟᱹ ᱠᱚᱠᱚ ᱧᱟᱢ ᱠᱟᱜ ᱞᱮᱠᱟ ᱜᱤᱧ ᱵᱩᱡᱷᱟᱹᱣᱟ᱾ ᱟᱨ ᱪᱮᱫ ᱞᱮᱠᱟᱨᱮ ᱨᱟᱹᱯᱩᱫ ᱨᱮᱭᱟᱜ ᱚᱱᱟ ᱠᱚ ᱵᱟᱠᱚ ᱢᱮᱱ ᱫᱟᱲᱮᱭᱟᱜ ᱠᱟᱱᱟ᱾ ᱢᱟᱱᱮ ᱞᱟᱹᱴᱩ ᱧᱚᱜᱮᱜᱼᱟ ᱠᱚ ᱡᱟᱭᱜᱟ ᱢᱟ, ᱱᱚᱝᱠᱟ ᱦᱩᱱᱟᱹᱝ ᱮ ᱯᱟᱹᱪᱨᱤ ᱟᱠᱟᱫ ᱡᱟ ᱮᱨᱤᱭᱟ ᱛᱮᱢᱟ, ᱟᱫᱚ ᱵᱟᱦᱨᱮ ᱥᱮᱫ ᱦᱚᱸ ᱚᱱᱠᱟ᱾ ᱱᱚᱣᱟ ᱯᱮ ᱧᱮᱞᱟ ᱰᱟᱸᱰᱵᱩᱥ ᱮᱨᱤᱭᱟ, ᱱᱚᱣᱟ ᱮᱭᱟᱨᱯᱳᱨᱴ᱾ ᱟᱨ ᱚᱱᱟ ᱫᱷᱟᱨᱟ ᱦᱚᱲ, ᱵᱚᱨᱚ ᱫᱷᱟᱨᱟ ᱦᱚᱸᱢ ᱵᱩᱡᱷᱟᱹᱣᱟ, ᱢᱟᱱᱮ ᱪᱮᱫ ᱞᱮᱠᱟ ᱦᱚᱲ ᱠᱚ ᱫᱩᱠᱩᱜ ᱠᱟᱱᱟ ᱟᱨ ᱤᱧᱤᱧ ᱠᱮᱢᱨᱟᱭᱮᱫᱼᱟ, ᱚᱱᱟ ᱦᱚᱸ ᱪᱤᱱᱛᱟᱹᱧ ᱵᱩᱡᱷᱟᱹᱣ ᱜᱚᱫᱟ᱾ ᱟᱨ ᱢᱟᱱᱮ ᱵᱚᱨᱚ ᱦᱚᱸ ᱵᱚᱨᱚ ᱵᱩᱡᱷᱟᱹᱜᱼᱟ, ᱪᱮᱫ ᱠᱚᱠᱚ ᱢᱮᱢᱮᱱᱟ, ᱦᱮᱸ ᱪᱮ᱾ ᱱᱚᱜᱼᱚᱭ ᱛᱟᱵᱚᱱ ᱰᱟᱸᱰᱵᱩᱥ ᱮᱭᱟᱨᱯᱳᱨᱴ᱾ ᱱᱚᱜᱼᱚᱭ ᱱᱚᱝᱠᱟ ᱱᱟᱦᱟᱜ ᱨᱟᱹᱯᱩᱫ ᱤᱫᱤᱭᱮᱱᱟ᱾ ᱚᱱᱟ ᱪᱮᱫ ᱦᱩᱭᱱᱟ, ᱯᱟᱨᱟ ᱡᱤᱞ ᱡᱚᱢ ᱦᱩᱭᱱᱟ ᱪᱮ, ᱤᱱᱟᱹ ᱵᱮᱲᱟ ᱫᱚ ᱱᱟᱯᱟᱭ ᱜᱮ ᱛᱟᱦᱮᱸ ᱠᱟᱱᱟ᱾ ᱟᱨ ᱤᱱᱟᱹ ᱵᱮᱲᱟ ᱵᱟᱦᱟ ᱫᱚᱥᱚᱱ ᱠᱚ ᱪᱮᱫ ᱠᱚ ᱦᱩᱭᱱᱟ ᱯᱟᱞᱮᱱ ᱛᱟᱠᱚ᱾ ᱡᱚᱛᱚ ᱮᱜᱽᱨᱤᱢᱮᱱᱴ ᱥᱟᱭᱤᱱ ᱵᱟᱲᱟ ᱠᱟᱛᱮ ᱫᱚ ᱚᱱᱠᱟ ᱫᱚ ᱵᱟᱠᱚ ᱨᱟᱹᱯᱩᱫᱟ᱾ ᱱᱚᱣᱟ ᱠᱚᱠᱚ ᱨᱟᱹᱯᱩᱫ ᱤᱫᱤᱭᱮᱫᱼᱟ, ᱨᱟᱹᱯᱩᱫ ᱟᱠᱟᱱ ᱜᱮᱭᱟ ᱛᱤᱱᱟᱹᱜ ᱡᱟᱭᱜᱟ ᱪᱚᱝ᱾ ᱱᱚᱜᱼᱚᱭ ᱱᱚᱛᱮ ᱠᱚ ᱨᱟᱹᱯᱩᱫ ᱟᱠᱟᱫᱟ, ᱦᱟᱱᱟ ᱯᱟᱹᱪᱷᱞᱟᱹ ᱯᱟᱥᱴᱟ᱾ ᱱᱚᱛᱮ ᱠᱚ ᱨᱟᱹᱯᱩᱫ ᱤᱫᱤᱭᱮᱫᱼᱟ᱾ ᱚᱱᱮ ᱚᱱᱠᱟ ᱱᱟᱦᱟᱜ ᱛᱟᱵᱚᱱ ᱚᱲᱟᱜ ᱠᱚᱢᱟ ᱠᱚ ᱨᱟᱹᱯᱩᱫᱮᱜᱼᱟ᱾ ᱟᱨ ᱚᱸᱰᱮ ᱦᱚᱸ ᱱᱟᱦᱟᱜ ᱮᱨᱳᱯᱞᱮᱱ ᱡᱟᱦᱟᱸ ᱪᱮ ᱟᱬᱜᱚᱱᱟ ᱱᱟᱦᱟᱜ ᱩᱰᱟᱹᱜ ᱜᱟᱹᱰᱤ ᱛᱟᱵᱚᱱ᱾ ᱟᱨ ᱵᱚᱨᱚ ᱦᱚᱸ ᱵᱚᱨᱚ ᱵᱚᱨᱚ ᱛᱤᱧ ᱨᱮᱠᱚᱨᱰᱤᱝ ᱵᱟᱲᱟ ᱠᱮᱜᱼᱟ ᱠᱚᱢ ᱥᱚᱢ ᱱᱟᱦᱟᱜ ᱛᱟᱵᱚᱱ, ᱦᱮᱸ ᱪᱮ᱾ ᱫᱩᱠ ᱠᱚᱜᱼᱟ ᱠᱚ ᱦᱚᱲ ᱟᱨ ᱟᱯᱱᱟᱨ ᱨᱮᱢ ᱨᱮᱠᱚᱨᱰᱤᱝᱟ, ᱟᱹᱲᱤᱥ ᱦᱚᱸᱠᱚ ᱫᱟᱲᱮᱭᱟᱜᱼᱟ, ᱚᱱᱠᱟ ᱦᱤᱥᱟᱹᱵ, ᱦᱮᱸ ᱪᱮ᱾ ᱟᱫᱚ ᱪᱮᱫ ᱦᱚᱸ ᱵᱟᱝ ᱠᱟᱱᱟ, ᱡᱩᱫᱤ ᱯᱮ ᱠᱩᱥᱤᱭᱟᱜᱼᱟ ᱮᱱᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ᱾